ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱛᱚ ᱜᱟᱛᱮ ᱠᱚ, ᱟᱹᱰᱤ ᱡᱚᱢᱠᱟᱣ ᱛᱮ ᱢᱤᱫᱴᱮᱱ ᱵᱷᱤᱰᱤᱭᱳ ᱟᱹᱜᱩ ᱛᱮ ᱦᱮᱡ ᱥᱮᱴᱮᱨ ᱟᱠᱟᱱᱟ᱾ ᱡᱟᱦᱟᱸ ᱫᱚ ᱟᱹᱰᱤ ᱥᱟᱨᱟ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ᱾ ᱱᱤᱛᱚᱜ ᱫᱚ ᱯᱷᱤᱞᱦᱟᱞ ᱫᱚ ᱯᱨᱳᱢᱳ ᱵᱷᱤᱰᱤᱭᱳ ᱠᱚ ᱨᱤᱞᱤᱡᱽ ᱠᱟᱜ ᱛᱟᱵᱚᱱᱟ᱾ ᱟᱹᱰᱤ ᱞᱚᱜᱚᱱ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱚᱱᱟ ᱵᱷᱤᱰᱤᱭᱳ ᱨᱮ ᱧᱩᱛᱩᱢ ᱫᱚᱠᱚ ᱫᱚᱦᱚ ᱠᱟᱫᱟ ᱠᱩᱠᱢᱩ ᱯᱩᱨᱟᱹᱣ ᱮᱱᱟ᱾ ᱛᱚ ᱚᱱᱠᱟ ᱵᱚᱞᱮ ᱠᱚᱲᱟ ᱟᱨ ᱠᱩᱲᱤ ᱠᱤᱱ ᱢᱮᱱᱫᱟ ᱠᱩᱠᱢᱩ ᱯᱩᱨᱟᱹᱣᱮᱱ ᱛᱟᱹᱠᱤᱱᱟ᱾ ᱛᱚ ᱚᱱᱠᱟ ᱠᱤᱱ ᱥᱮᱨᱮᱧ ᱦᱚᱪᱚᱭᱮᱫᱟ ᱥᱮ ᱚᱱᱠᱟ ᱠᱤᱱ ᱩᱱᱠᱤᱱ ᱠᱤᱱ ᱮᱠᱴᱤᱝ ᱮᱫ ᱠᱟᱱᱟ᱾ ᱢᱚᱱᱮ ᱨᱮᱱᱟᱝ, ᱡᱤᱣᱤ ᱨᱮᱱᱟᱝ ᱠᱩᱠᱢᱩ ᱦᱚᱸ ᱯᱩᱨᱟᱹᱣᱮᱱᱟ᱾ ᱥᱟᱹᱨᱤ ᱜᱮ ᱯᱩᱨᱟᱹᱣ᱾ ᱴᱷᱤᱠ ᱜᱮᱭᱟ᱾ ᱛᱚ ᱱᱤᱭᱟᱹ ᱫᱚ ᱥᱮᱨᱮᱧ ᱧᱩᱛᱩᱢ ᱫᱚ ᱠᱟᱱᱟ ᱠᱩᱠᱢᱩ ᱯᱩᱨᱟᱹᱣ ᱮᱱᱟ᱾ ᱮᱠᱴᱟᱨ ᱞᱮᱠᱟᱛᱮ ᱢᱮᱱᱟᱜ ᱛᱟᱵᱚᱱᱟ ᱚᱥᱳᱠ ᱴᱩᱰᱩ ᱥᱟᱶᱛᱮ ᱡᱩᱦᱤ, ᱟᱨ ᱥᱤᱝᱜᱟᱨ ᱫᱚ ᱠᱟᱱ ᱛᱟᱵᱚᱱᱟ ᱥᱴᱤᱯᱷᱮᱱ ᱴᱩᱰᱩ ᱥᱟᱶᱛᱮ ᱯᱨᱤᱭᱟ ᱢᱤᱱᱤ ᱵᱟᱥᱠᱤ, ᱟᱨ ᱞᱤᱨᱤᱠᱥ ᱫᱚ ᱥᱟᱡᱟᱣ ᱟᱠᱟᱫ ᱛᱟᱵᱚᱱᱟ ᱯᱨᱤᱭᱟ ᱢᱤᱱᱤ ᱵᱟᱥᱠᱤ ᱜᱮ, ᱟᱨ ᱥᱟᱶᱛᱮ ᱠᱮᱢᱮᱨᱟ ᱟᱠᱟᱫ ᱛᱟᱵᱚᱱᱟ ᱯᱟᱨᱢᱟᱱ ᱪᱟᱸᱫ ᱢᱟᱦᱟᱛᱚ, ᱥᱟᱶᱛᱮ ᱮᱰᱤᱴᱤᱝ ᱟᱠᱟᱫ ᱛᱟᱵᱚᱱᱟ ᱯᱨᱮᱢ ᱪᱟᱸᱫ ᱢᱟᱦᱟᱛᱚ ᱜᱮ, ᱥᱟᱶᱛᱮ ᱢᱤᱭᱩᱡᱤᱠ ᱮ ᱮᱢ ᱟᱠᱟᱫ ᱛᱟᱵᱚᱱᱟ ᱥᱴᱤᱯᱷᱮᱱ ᱴᱩᱰᱩ ᱫᱩᱢᱠᱟ ᱥᱮᱫ ᱠᱷᱚᱱ, ᱥᱟᱶᱛᱮ ᱢᱤᱠᱥᱤᱝ ᱨᱮᱠᱚᱨᱰᱤᱝ ᱦᱚᱪᱚ ᱠᱟᱫᱟ ᱠᱚ, ᱡᱟᱦᱟᱸ ᱫᱚ ᱯᱩᱨᱟᱹ ᱥᱮᱨᱮᱧ ᱨᱮᱭᱟᱜ ᱛᱤᱱᱟᱹᱜ ᱯᱟᱨᱴ ᱠᱚ ᱠᱟᱱᱟ, ᱚᱱᱟ ᱫᱚ ᱩᱱᱤ ᱜᱮᱭ ᱵᱮᱱᱟᱣ ᱟᱠᱟᱫ ᱛᱟᱵᱚᱱᱟ, ᱡᱟᱦᱟᱸ ᱫᱚ ᱥᱴᱤᱯᱷᱮᱱ ᱴᱩᱰᱩ ᱥᱴᱩᱰᱤᱭᱳ ᱫᱩᱢᱠᱟ ᱥᱮᱫ ᱠᱷᱚᱱ ᱠᱟᱱᱟ᱾ ᱟᱨ ᱯᱳᱥᱴᱟᱨ ᱨᱮᱫᱚᱭ ᱰᱤᱡᱟᱭᱤᱱ ᱠᱟᱫᱟ ᱨᱟᱦᱩᱞ ᱠᱩᱢᱟᱨ, ᱥᱟᱶᱛᱮ ᱯᱚᱭᱥᱟ ᱴᱟᱠᱟ ᱠᱷᱚᱨᱪᱟ ᱠᱟᱫᱟ ᱯᱨᱚᱰᱟᱠᱥᱚᱱ ᱞᱮᱠᱟᱛᱮ ᱢᱮᱱᱟᱜ ᱛᱟᱵᱚᱱᱟ ᱫᱟᱛᱟ ᱵᱷᱟᱭ᱾ ᱛᱚ ᱜᱟᱛᱮ ᱠᱚ, ᱱᱤᱭᱟᱹ ᱫᱚ ᱵᱷᱤᱰᱤᱭᱳ ᱰᱟᱭᱨᱮᱠᱴᱚᱨ ᱫᱚ ᱠᱟᱱ ᱛᱟᱵᱚᱱᱟ ᱯᱨᱮᱢ ᱪᱟᱸᱫ ᱢᱟᱦᱟᱛᱚ ᱜᱮ, ᱥᱟᱶᱛᱮ ᱠᱳᱢᱯᱟᱱᱤ ᱞᱮᱵᱮᱞ ᱫᱚ ᱠᱟᱱ ᱛᱟᱵᱚᱱᱟ ᱨᱤᱯᱷᱨᱤᱢ ᱡᱷᱟᱨᱱᱟ ᱚᱯᱷᱤᱥᱤᱭᱟᱞ ᱥᱮᱫ ᱠᱷᱚᱱ, ᱟᱨ ᱥᱯᱮᱥᱟᱞ thanks ᱫᱚ ᱢᱮᱱᱟᱜ ᱠᱚᱣᱟ ᱥᱤᱵᱚᱢ ᱚᱵᱷᱤᱥᱮᱠ ᱟᱨ ᱥᱚᱨᱟᱵ ᱫᱟᱛᱟ ᱵᱷᱟᱭ ᱛᱟᱠᱚ᱾ ᱟᱨ ᱛᱚ ᱜᱟᱛᱮ ᱠᱚ, ᱱᱤᱭᱟᱹ ᱫᱚ ᱟᱹᱰᱤ ᱴᱟᱴᱠᱟ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ, ᱨᱤᱨᱤᱢ ᱡᱷᱟᱨᱱᱟ ᱚᱯᱷᱤᱥᱤᱭᱟᱞ ᱭᱩᱴᱩᱵ ᱪᱮᱱᱮᱞ ᱠᱚ ᱨᱤᱞᱤᱡᱽ ᱛᱟᱵᱚᱱᱟ, ᱡᱟᱦᱟᱸ ᱫᱚ ᱟᱹᱰᱤ ᱢᱚᱡᱽ ᱜᱮ ᱡᱚᱢᱠᱟᱣ ᱠᱟᱱᱟ ᱦᱟᱸᱜ, ᱟᱨ ᱱᱟᱣᱟ ᱜᱮ ᱪᱮᱱᱮᱞ ᱦᱟᱸᱜ ᱟᱹᱰᱤ ᱢᱚᱡᱽ ᱜᱮ ᱦᱟᱸᱜ ᱱᱤᱭᱟᱹ ᱨᱮ ᱠᱩᱨᱩᱢᱩᱴᱩᱭᱮᱫ ᱛᱟᱵᱚᱱᱟ ᱵᱷᱤᱰᱤᱭᱳ ᱵᱮᱱᱟᱣ ᱞᱟᱹᱜᱤᱫ᱾ ᱛᱚ ᱟᱵᱚ ᱡᱟᱹᱥᱛᱤ ᱠᱮ ᱡᱟᱹᱥᱛᱤ ᱵᱷᱤᱰᱤᱭᱳ ᱥᱮᱭᱟᱨ ᱛᱟᱵᱚᱱ ᱯᱮ, ᱥᱟᱶᱛᱮ ᱥᱟᱵᱥᱠᱨᱟᱭᱤᱵ ᱛᱟᱵᱚᱱ ᱯᱮ, ᱟᱨ ᱱᱚᱝᱠᱟ ᱜᱮ ᱢᱚᱡᱽ ᱢᱚᱡᱽ ᱯᱨᱳᱢᱳ ᱵᱷᱤᱰᱤᱭᱳ ᱥᱮ ᱯᱷᱩᱞ ᱵᱷᱤᱰᱤᱭᱳ ᱟᱹᱜᱩ ᱨᱮᱭᱟᱜ ᱠᱩᱨᱩᱢᱩᱴᱩᱭ ᱛᱟᱵᱚᱱᱟ᱾ ᱛᱚ ᱨᱤᱨᱤᱢ ᱡᱷᱟᱨᱱᱟ ᱚᱯᱷᱤᱥᱤᱭᱟᱞ ᱭᱩᱴᱩᱵ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ, ᱥᱟᱶᱛᱮ ᱟᱵᱚᱣᱟᱜ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ, ᱱᱚᱝᱠᱟ ᱜᱮ ᱱᱟᱣᱟ ᱱᱟᱣᱟ ᱟᱯᱰᱮᱴ ᱵᱷᱤᱰᱤᱭᱳ ᱧᱟᱢ ᱞᱟᱹᱜᱤᱫ ᱛᱮ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ᱾